ᱫᱟᱱ ᱠᱷᱚᱡᱚᱜ ᱠᱟᱱ, ᱱᱚᱝᱠᱟᱱ ᱚᱠᱛᱚ ᱨᱮ ᱱᱚᱣᱟ ᱠᱟᱨ ᱯᱩᱡᱟᱹᱨᱤ ᱠᱷᱟᱹᱛᱤᱨ ᱤᱧᱟᱹᱜ ᱟᱫᱷᱟ ᱦᱚᱨ ᱨᱮᱜᱮ ᱠᱩᱞᱦᱤ ᱫᱩᱣᱟᱹᱨ ᱨᱮᱱᱟᱜ ᱴᱟᱴᱤ ᱥᱤᱞᱯᱤᱧ ᱮᱥᱮᱫ ᱩᱛᱟᱹᱨ ᱮᱱᱟ᱾ ᱢᱮᱱᱠᱷᱟᱱ ᱱᱚᱣᱟ ᱠᱟᱨ ᱯᱩᱡᱟᱹᱨᱤ ᱦᱚᱸ ᱛᱤᱱᱟᱹᱜ ᱫᱤᱱ ᱪᱚᱝ ᱛᱟᱦᱮᱱᱟ, ᱚᱠᱚᱭᱮ ᱵᱟᱲᱟᱭᱟ? ᱱᱚᱣᱟ ᱫᱚ ᱥᱚᱥᱱᱚᱜ ᱡᱩᱜᱽ ᱨᱮᱱᱟᱜ ᱨᱟᱡᱽᱟᱹᱨᱤ ᱡᱩᱜᱽ ᱠᱟᱱᱟ᱾ ᱚᱠᱚᱭ ᱪᱮᱫ ᱮᱢ ᱢᱮᱛᱟᱭᱟ? ᱚᱠᱚᱭ ᱪᱮᱫ ᱮᱢ ᱢᱮᱛᱟᱭᱟ? ᱪᱟᱸᱫᱚ ᱵᱚᱸᱜᱟ, ᱟᱢ ᱴᱷᱮᱱᱤᱧ ᱱᱮᱦᱚᱨᱚᱜᱼᱟ, ᱱᱚᱝᱠᱟᱱ ᱫᱚᱥᱟ ᱠᱷᱟᱞᱮᱫ ᱫᱚ ᱵᱟᱧᱪᱟᱣ ᱠᱟᱞᱮ ᱢᱮ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱯᱮ ᱠᱚᱴᱷᱮᱱ ᱞᱮ ᱜᱤᱰᱤ ᱜᱚᱫᱚᱜ ᱠᱟᱹᱱᱟᱹᱧ᱾ ᱢᱟ ᱜᱚᱸᱥᱟᱭ, ᱱᱤᱭᱟᱹ ᱫᱚᱥᱟ ᱠᱷᱚᱱ ᱫᱚ ᱫᱳ ᱠᱟᱞᱮ ᱢᱮ ᱜᱚᱸᱥᱟᱭ, ᱱᱤᱭᱟᱹ ᱜᱚᱛᱟ ᱠᱷᱚᱱ ᱫᱚ᱾ ᱦᱚᱯᱚᱱ ᱵᱤᱴᱤ, ᱱᱚᱣᱟ ᱵᱟᱡᱟᱨ ᱠᱷᱚᱱ ᱫᱚ ᱟᱹᱰᱤ ᱵᱟᱦᱨᱮ ᱜᱮ ᱵᱩᱡᱷᱟᱹᱜ ᱫᱚ ᱦᱚᱯᱚᱱ ᱵᱤᱴᱤ᱾ ᱦᱚᱯᱚᱱ ᱵᱤᱴᱤ᱾ ᱚᱱᱟ ᱫᱚ ᱪᱟᱱᱰᱤᱞ ᱵᱟᱡᱟᱨ ᱠᱟᱱᱟ ᱵᱟᱵᱟ᱾ ᱪᱟᱱᱰᱤᱞ ᱵᱟᱡᱟᱨ ᱢᱳᱲ ᱠᱟᱱᱟ? ᱦᱮᱸ, ᱦᱚᱯᱚᱱ ᱵᱤᱴᱤ, ᱪᱟᱱᱰᱤᱞ ᱵᱟᱡᱟᱨ ᱢᱳᱲ ᱠᱟᱱᱟ᱾ ᱱᱚᱣᱟ ᱵᱚᱨᱫᱷᱚᱢᱟᱱ ᱴᱮᱥᱚᱱ ᱠᱷᱚᱱ ᱟᱹᱰᱤ ᱥᱟᱺᱜᱤᱧ ᱞᱟᱝ ᱦᱮᱡ ᱮᱱᱟ᱾ ᱱᱚᱛᱮ ᱫᱚ ᱟᱢ ᱫᱚ ᱤᱧ ᱫᱚ ᱪᱤᱠᱟᱹ ᱛᱮᱞᱟᱝ ᱧᱟᱢᱮᱭᱟ ᱦᱚᱯᱚᱱ ᱵᱤᱴᱤ? ᱪᱤᱠᱟᱹ ᱛᱮᱞᱟᱝ ᱧᱟᱢᱮᱭᱟ? ᱦᱳᱭ ᱫᱚ ᱵᱟᱵᱟ᱾ ᱪᱚᱞᱚ ᱟᱞᱟᱝ ᱫᱚ ᱚᱱᱟ ᱵᱟᱡᱟᱨ ᱥᱮᱱ ᱜᱮᱞᱟᱝ ᱞᱟᱦᱟᱜᱼᱟ᱾ ᱵᱟᱵᱟ, ᱮ ᱯᱮᱲᱟ ᱵᱟᱵᱟ᱾ ᱯᱮᱲᱟ ᱵᱟᱵᱟ, ᱯᱮᱲᱟ ᱵᱟᱵᱟ ᱢᱮᱱ ᱠᱟᱛᱮ ᱦᱚᱭ ᱫᱚ᱾ ᱦᱳᱭ ᱫᱚ ᱵᱟᱵᱟ, ᱚᱠᱚᱭ ᱦᱚᱦᱚᱭ ᱫᱟ? ᱯᱮᱲᱟ ᱵᱟᱵᱟ, ᱮ ᱯᱮᱲᱟ ᱵᱟᱵᱟ᱾ ᱚᱠᱚᱭ? ᱯᱮᱲᱟ ᱵᱟᱹᱵᱩ? ᱦᱳᱭ᱾ ᱟᱹᱞᱤᱧᱮᱢ ᱦᱚᱦᱚ ᱟᱹᱞᱤᱧ ᱠᱟᱱᱟ? ᱦᱳᱭ, ᱯᱮᱲᱟ ᱵᱟᱵᱟ, ᱟᱹᱵᱤᱱ ᱦᱚᱦᱚ ᱟᱵᱤᱱ ᱠᱟᱱᱟ᱾ ᱞᱟᱹᱭ ᱵᱮᱱ ᱥᱮ ᱯᱮᱲᱟ ᱵᱟᱵᱟ, ᱟᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱛᱮ? ᱯᱮᱲᱟ ᱵᱟᱹᱵᱩ, ᱟᱹᱞᱤᱧ ᱫᱚ ᱟᱹᱰᱤ ᱥᱟᱺᱜᱤᱧ ᱫᱤᱥᱚᱢ ᱠᱷᱚᱱ ᱞᱤᱧ ᱦᱤᱡᱩᱜ ᱠᱟᱱᱟ ᱯᱮᱲᱟ ᱵᱟᱹᱵᱩ, ᱦᱟᱱᱮ ᱯᱩᱨᱩᱞᱤᱭᱟᱹ ᱡᱮᱞᱟ ᱠᱷᱚᱱ᱾ ᱯᱩᱨᱩᱞᱤᱭᱟᱹ ᱡᱮᱞᱟ ᱠᱷᱚᱱ? ᱦᱳᱭ, ᱯᱮᱲᱟ ᱵᱟᱹᱵᱩ᱾ ᱢᱮᱱᱠᱷᱟᱱ ᱯᱮᱲᱟ ᱵᱟᱵᱟ, ᱪᱤᱠᱟᱹᱛᱮ ᱟᱨ ᱪᱮᱫ ᱛᱮᱵᱤᱱ ᱦᱮᱡ ᱮᱱᱟ ᱯᱮᱲᱟ ᱵᱟᱵᱟ? ᱯᱮᱲᱟ ᱵᱟᱹᱵᱩ, ᱟᱹᱞᱤᱧ ᱫᱚ ᱵᱟᱥ ᱜᱟᱹᱰᱤ ᱛᱮᱞᱤᱧ ᱦᱮᱡ ᱟᱠᱟᱱᱟ ᱯᱮᱲᱟ ᱵᱟᱹᱵᱩ᱾ ᱦᱟᱱᱮ ᱟᱞᱮ ᱴᱷᱮᱱ ᱠᱷᱚᱱ ᱴᱟᱱᱟ ᱵᱟᱥ ᱜᱟᱹᱰᱤ ᱦᱤᱡᱩᱜᱼᱟ, ᱚᱱᱟ ᱵᱟᱥ ᱜᱟᱹᱰᱤ ᱛᱮᱧ ᱦᱮᱡ ᱟᱠᱟᱱᱟ᱾ ᱯᱮᱲᱟ ᱵᱟᱹᱵᱩ, ᱦᱳᱭ᱾ ᱢᱮᱱᱠᱷᱟᱱ ᱵᱟᱥ ᱜᱟᱹᱰᱤ ᱛᱮᱢᱟ ᱦᱮᱡ ᱵᱤᱱ ᱦᱮᱡ ᱟᱠᱟᱱ, ᱪᱮᱫ ᱠᱷᱟᱹᱛᱤᱨ ᱟᱵᱤᱱ ᱦᱮᱡ ᱟᱠᱟᱱᱟ? ᱯᱮᱲᱟ ᱵᱟᱹᱵᱩ, ᱱᱚᱣᱟ ᱵᱚᱨᱫᱷᱚᱢᱟᱱ ᱵᱟᱡᱟᱨ ᱨᱮᱭᱟᱜ ᱢᱟᱨᱟᱝ ᱵᱩᱨᱩ ᱱᱟᱨᱥᱤᱝ ᱦᱳᱢ ᱨᱮ ᱤᱧᱤᱡ ᱢᱟᱨᱟᱝ ᱵᱤᱴᱤ ᱱᱟᱨᱥ ᱮ ᱠᱟᱹᱢᱤᱭᱟ᱾ ᱟᱨ ᱱᱩᱭ ᱦᱩᱰᱤᱧ ᱦᱩᱰᱤᱧ ᱵᱤᱴᱤ ᱛᱤᱧ ᱱᱩᱭ ᱟᱡ ᱜᱮ ᱴᱷᱮᱱ ᱦᱤᱡᱩᱜ ᱞᱟᱹᱜᱤᱫ ᱫᱚᱢᱮ ᱨᱚᱜᱚᱲ ᱟᱠᱟᱫᱼᱟ᱾ ᱚᱱᱟ ᱦᱚᱛᱮᱡ ᱛᱮ ᱦᱮᱡ ᱟᱠᱟᱱᱟᱞᱤᱧ ᱱᱚᱰᱮ ᱫᱚ᱾ ᱯᱮᱲᱟ ᱵᱟᱵᱟ᱾ ᱦᱳᱭ᱾ ᱯᱮᱲᱟ ᱵᱟᱵᱟ, ᱟᱪᱪᱷᱟ, ᱱᱩᱭ ᱫᱚ ᱛᱟᱦᱞᱮ ᱟᱢᱤᱡ ᱦᱚᱯᱚᱱ ᱵᱤᱴᱤ ᱠᱟᱱ ᱛᱟᱢᱟᱭ? ᱦᱳᱭ ᱯᱮᱲᱟ ᱵᱟᱹᱵᱩ᱾ ᱦᱚᱯᱚᱱ ᱵᱤᱴᱤ᱾ ᱱᱩᱭ ᱫᱚ ᱤᱧᱤᱡ ᱦᱚᱯᱚᱱ ᱵᱤᱴᱤ ᱠᱟᱱ ᱛᱤᱧᱟᱹᱭ᱾ ᱵᱟᱵᱟ᱾ ᱯᱮᱲᱟ ᱵᱟᱵᱟ᱾ ᱦᱳᱭ᱾ ᱯᱮᱲᱟ ᱵᱟᱵᱟ, ᱚᱛᱮ, ᱚᱛᱮ ᱟᱸᱡᱚᱢ ᱢᱮᱥᱮ᱾ ᱦᱳᱭ, ᱚᱠᱚᱭ ᱪᱚᱭ? ᱦᱳᱭ, ᱦᱚᱯᱚᱱ ᱵᱤᱴᱤ, ᱪᱚᱞᱚ, ᱫᱤᱫᱤ ᱜᱮᱞᱟᱝ ᱯᱟᱸᱡᱟᱭᱮᱭᱟ᱾ ᱦᱳᱭ᱾ ᱦᱚᱯᱚᱱ ᱵᱤᱴᱤ᱾ ᱵᱟᱵᱟ, ᱦᱚᱯᱚᱱ ᱵᱤᱴᱤ, ᱦᱚᱯᱚᱱ ᱵᱤᱴᱤ, ᱦᱚᱯᱚᱱ ᱵᱤᱴᱤ, ᱦᱚᱯᱚᱱ ᱵᱤᱴᱤ᱾ ᱚᱠᱚᱭ? ᱦᱚᱯᱚᱱ ᱵᱤᱴᱤ? ᱚᱠᱚᱭ, ᱢᱟᱨᱟᱝ ᱵᱤᱴᱤ ᱥᱮ ᱚᱠᱚᱭ ᱠᱟᱱᱟ ᱦᱚᱯᱚᱱ ᱵᱤᱴᱤ? ᱦᱳᱭ ᱵᱟᱵᱟ᱾ ᱫᱤᱫᱤ ᱠᱟᱱᱟ᱾ ᱫᱤᱫᱤ? ᱦᱳᱭ᱾ ᱦᱳᱭ ᱵᱟᱵᱟ᱾ ᱯᱷᱳᱱ ᱨᱮᱫᱚ ᱚᱠᱟᱢ ᱛᱟᱦᱮᱸ ᱠᱟᱱᱟ ᱵᱤᱴᱤ? ᱮᱱᱟᱱ ᱠᱷᱚᱱ ᱤᱧ ᱯᱟᱸᱡᱟ ᱠᱮᱭᱟ ᱦᱚᱯᱚᱱ ᱵᱤᱴᱤ᱾ ᱵᱟᱵᱟ᱾ ᱫᱤᱫᱤ᱾ ᱞᱟᱹᱭ ᱢᱮ ᱵᱟᱵᱟ᱾ ᱦᱳᱭ᱾ ᱱᱚᱣᱟ ᱠᱟᱨ ᱯᱩᱡᱟᱨᱤ ᱨᱮ ᱪᱮᱫᱟᱜ ᱵᱮᱱ ᱦᱮᱡ ᱮᱱᱟ ᱵᱟᱵᱟ? ᱟᱨ ᱪᱮᱫ ᱛᱮᱵᱮᱱ ᱦᱮᱡ ᱮᱱᱟ? ᱟᱨ ᱪᱤᱠᱟᱹ ᱛᱮᱵᱮᱱ ᱦᱮᱡ ᱮᱱᱟ ᱵᱟᱵᱟ? ᱦᱳᱭ ᱢᱟᱨᱟᱝ ᱵᱤᱴᱤ, ᱟᱹᱞᱤᱧ ᱱᱚᱣᱟ ᱠᱟᱨ ᱯᱩᱡᱟᱨᱤ ᱨᱮ ᱟᱢ ᱯᱟᱸᱡᱟ ᱞᱤᱧ ᱦᱮᱡ ᱟᱠᱟᱱᱟ᱾ ᱦᱟᱱᱮ ᱮᱱᱟᱱ ᱥᱮᱛᱟᱜ ᱨᱮ ᱟᱢᱟᱜ ᱱᱟᱨᱥᱤᱝ ᱦᱳᱢ ᱛᱮᱞᱤᱧ ᱪᱟᱞᱟᱣ ᱞᱮᱱᱟ, ᱚᱸᱰᱮ ᱠᱚ ᱜᱮᱴ ᱵᱷᱤᱛᱤᱨ ᱫᱚ ᱵᱟᱝ ᱠᱚ ᱵᱚᱞᱚ ᱦᱚᱪᱚᱣᱟᱫ ᱞᱤᱧᱟᱹ᱾ ᱚᱸᱰᱮ ᱜᱮᱴ ᱵᱟᱦᱨᱮ ᱠᱷᱚᱱ ᱠᱚ ᱢᱮᱛᱟᱫ ᱞᱤᱧᱟᱹ, ᱯᱮ ᱯᱩᱱ ᱫᱤᱱ ᱢᱟᱲᱟᱝ ᱟᱡ ᱛᱮᱧᱟᱝ ᱛᱟᱠᱚ ᱴᱷᱮᱱ ᱩᱱᱤ ᱫᱚ ᱯᱮᱲᱟᱜ ᱮ ᱪᱟᱞᱟᱣ ᱠᱟᱱᱟ᱾ ᱟᱨ ᱱᱚᱜᱼᱚᱭ ᱠᱟᱨ ᱯᱩᱡᱟᱨᱤ ᱠᱷᱟᱹᱛᱤᱨ ᱛᱮᱦᱮᱧ ᱫᱷᱟᱹᱵᱤᱡ ᱛᱮ ᱢᱟᱨᱟᱝ ᱵᱤᱴᱤ ᱫᱚ ᱵᱟᱭ ᱦᱮᱡ ᱠᱟᱱᱟ᱾ ᱟᱨ ᱠᱚ ᱢᱮᱛᱟᱞᱤᱧ ᱠᱟᱱᱟ, ᱚᱱᱟ ᱠᱟᱨ ᱯᱩᱡᱟᱨᱤ ᱪᱟᱵᱟ ᱞᱮᱱ ᱛᱟᱭᱚᱢ ᱟᱡ ᱫᱚᱭ ᱨᱩᱣᱟᱹᱲ ᱦᱤᱡᱩᱜᱼᱟ᱾ ᱦᱳᱭ ᱵᱟᱵᱟ, ᱱᱚᱣᱟ ᱠᱟᱨ ᱯᱩᱡᱟᱨᱤ ᱪᱟᱵᱟ ᱞᱮᱱᱠᱷᱟᱱ ᱢᱮᱛᱟ ᱫᱤᱧᱟ ᱠᱚ᱾ ᱪᱮᱫ ᱠᱚ ᱢᱮᱛᱟᱫ ᱢᱮᱭᱟ ᱵᱤᱴᱤ? ᱰᱟᱠᱛᱟᱨ ᱠᱚ ᱢᱮᱛᱟ ᱫᱤᱧᱟ᱾ ᱪᱮᱫ ᱠᱚ ᱢᱮᱛᱟᱫ ᱢᱮᱭᱟ? ᱦᱤᱡᱩᱜᱼᱟ ᱵᱟᱵᱟ᱾ ᱦᱳᱭ, ᱚᱱᱟ ᱦᱚᱛᱮᱡ ᱛᱮᱜᱮ ᱮᱱᱟᱱ ᱥᱮᱛᱟᱜ ᱠᱷᱚᱱ ᱟᱢ ᱫᱚᱞᱤᱧ ᱯᱟᱸᱡᱟ ᱵᱟᱲᱟᱭᱮᱫ ᱢᱮᱭᱟ᱾ ᱦᱳᱭ᱾ ᱱᱚᱣᱟ ᱜᱟᱹᱰᱤ ᱜᱷᱚᱲᱟ ᱵᱚᱱᱫ ᱟᱠᱟᱱᱟ, ᱪᱤᱠᱟᱹ ᱛᱮᱵᱚᱱ ᱪᱟᱞᱟᱜᱼᱟ? ᱦᱳᱭ, ᱴᱷᱤᱠ ᱜᱮ ᱢᱮᱱ ᱠᱟᱜ ᱵᱤᱴᱤ᱾ ᱦᱳᱭ, ᱴᱷᱤᱠ ᱜᱮ ᱢᱮᱱ ᱠᱟᱜ᱾ ᱱᱚᱣᱟ ᱜᱟᱹᱰᱤ ᱜᱷᱚᱲᱟ ᱱᱤᱛᱚᱜ ᱵᱚᱱᱫ ᱜᱮ ᱢᱮᱱᱟᱜ ᱟᱠᱟᱫᱟ, ᱪᱤᱠᱟᱹ ᱛᱮᱵᱚᱱ ᱪᱟᱞᱟᱜᱼᱟ ᱟᱵᱚ ᱟᱹᱛᱩ ᱫᱤᱥᱚᱢ ᱥᱮ ᱟᱵᱚᱣᱟᱜ ᱡᱟᱱᱟᱢ ᱫᱤᱥᱚᱢ ᱫᱚ? ᱦᱳᱭ ᱛᱚ ᱵᱟᱵᱟ, ᱪᱤᱠᱟᱹ ᱛᱮᱵᱚᱱ ᱪᱟᱞᱟᱜᱼᱟ? ᱚᱱᱟ ᱜᱮᱛᱚ ᱵᱤᱴᱤ, ᱦᱟᱯᱮ ᱩᱭᱦᱟᱹᱨ ᱫᱤᱥᱟᱹ ᱧᱟᱢ ᱠᱟᱹᱧ, ᱟᱢ ᱠᱩᱢᱟᱹᱝ ᱟᱨ ᱟᱢ ᱦᱟᱛᱚᱢ ᱛᱟᱹᱠᱤᱱ ᱠᱤᱱ ᱞᱟᱹᱭ ᱟᱹᱫᱤᱧ ᱛᱟᱦᱮᱸᱫ, ᱱᱚᱣᱟ ᱪᱟᱱᱰᱤᱞ ᱵᱟᱡᱟᱨ ᱢᱳᱲ ᱟᱹᱛᱩ ᱥᱩᱨ ᱨᱮᱜᱮ ᱱᱟᱢᱟᱞ ᱠᱟᱹᱢᱤ ᱠᱤᱱ ᱦᱮᱡ ᱟᱠᱟᱱᱟ᱾ ᱱᱟᱢᱟᱞ ᱠᱟᱹᱢᱤ ᱠᱤᱱ ᱦᱮᱡ ᱟᱠᱟᱱᱟ? ᱦᱳᱭ, ᱱᱟᱢᱟᱞ ᱠᱟᱹᱢᱤ ᱠᱤᱱ ᱦᱮᱡ ᱟᱠᱟᱱᱟ᱾ ᱢᱮᱱᱠᱷᱟᱱ ᱵᱟᱵᱟ, ᱚᱠᱟᱨᱮ ᱢᱮᱱᱟᱜ ᱠᱤᱱᱟᱹ? ᱛᱤᱱᱟᱹᱜ ᱵᱷᱤᱛᱤᱨ ᱨᱮ ᱢᱮᱱᱟᱜ ᱠᱤᱱᱟᱹ? ᱚᱠᱚᱭ ᱠᱤᱥᱟᱹᱬ ᱴᱷᱮᱱ ᱜᱮᱠᱤᱱ ᱠᱟᱹᱢᱤᱭᱮᱫᱟ? ᱪᱤᱠᱟᱹ ᱛᱮᱵᱚᱱ ᱧᱟᱢ ᱠᱤᱱᱟ ᱵᱟᱵᱟ? ᱚᱱᱟ ᱜᱮᱛᱚ ᱢᱟᱨᱟᱝ ᱵᱤᱴᱤ, ᱱᱚᱣᱟ ᱠᱟᱨ ᱯᱩᱡᱟᱨᱤ ᱫᱚ ᱛᱤᱱᱟᱹᱜ ᱫᱤᱱ ᱛᱟᱦᱮᱱᱟ ᱢᱟᱨᱟᱝ ᱵᱤᱴᱤ? ᱚᱱᱟ ᱫᱚ ᱵᱟᱵᱟ ᱚᱦᱚᱧ ᱛᱤᱱᱟᱹᱜ ᱫᱤᱱ ᱪᱚᱝ ᱛᱟᱦᱮᱱᱟ᱾ ᱛᱟᱦᱞᱮ ᱠᱷᱟᱱ ᱟᱫᱚ ᱱᱤᱛᱚᱜ ᱫᱚ ᱪᱮᱫ ᱵᱚᱱ ᱪᱤᱠᱟᱹᱭᱟ? ᱦᱚᱯᱚᱱ ᱵᱤᱴᱤ, ᱟᱢ ᱠᱩᱢᱟᱹᱝ ᱛᱟᱹᱠᱤᱱ ᱦᱚᱸ ᱚᱠᱟ ᱨᱮᱵᱚᱱ ᱧᱟᱢ ᱠᱤᱱᱟ? ᱜᱟᱹᱰᱤ ᱜᱷᱚᱲᱟ ᱡᱚᱠᱷᱚᱱ ᱵᱟᱝ ᱪᱟᱞᱟᱜ ᱠᱟᱱᱟ, ᱛᱟᱦᱞᱮ ᱠᱷᱟᱱ ᱪᱚᱞᱚ ᱟᱵᱚ ᱫᱚ ᱱᱚᱣᱟ ᱵᱤᱨ ᱜᱟᱡᱟᱲ ᱥᱩᱨᱩᱡ ᱥᱚᱡᱷᱮ ᱦᱚᱨ ᱛᱮ ᱛᱟᱲᱟᱢ ᱛᱟᱲᱟᱢ ᱛᱮᱜᱮ ᱵᱚᱱ ᱪᱟᱞᱟᱜᱼᱟ᱾ ᱢᱟᱨᱟᱝ ᱵᱤᱴᱤ, ᱪᱚᱞᱚ ᱟᱵᱚ ᱱᱚᱣᱟ ᱵᱤᱨ ᱜᱟᱡᱟᱲ ᱥᱩᱨᱩᱡ ᱦᱚᱨ ᱛᱮᱵᱚᱱ ᱪᱟᱞᱟᱜᱼᱟ᱾ ᱱᱟᱦᱚᱭ ᱛᱟᱲᱟᱢ ᱠᱟᱛᱮ ᱜᱮᱵᱚᱱ ᱪᱟᱞᱟᱜᱼᱟ, ᱢᱮᱱᱠᱷᱟᱱ ᱱᱩᱭ ᱦᱚᱯᱚᱱ ᱵᱤᱴᱤ ᱫᱚᱭ ᱛᱟᱲᱟᱢ ᱠᱮᱭᱟ? ᱦᱚᱯᱚᱱ ᱵᱤᱴᱤ, ᱛᱟᱲᱟᱢ ᱠᱮᱭᱟᱢ ᱛᱚ? ᱵᱟᱹᱧ ᱛᱟᱲᱟᱢ ᱠᱮᱭᱟ ᱫᱤᱫᱤ᱾ ᱦᱚᱯᱚᱱ ᱵᱤᱴᱤ, ᱟᱢ ᱫᱚ ᱮᱠᱟᱞ ᱟᱞᱚᱢ ᱪᱤᱱᱛᱟᱹᱭᱟ, ᱮᱠᱟᱞ ᱟᱞᱚᱢ ᱵᱷᱟᱵᱽᱱᱟᱜᱼᱟ᱾ ᱟᱢ ᱵᱟᱵᱟ ᱡᱮᱣᱮᱫ ᱛᱟᱦᱮᱱ ᱵᱷᱳᱨ ᱡᱟᱦᱟᱸ ᱛᱤᱱ ᱫᱤᱱ ᱜᱮ ᱞᱟᱜᱟᱣ ᱦᱚᱪᱚ, ᱱᱚᱣᱟ ᱥᱩᱨᱩᱡ ᱥᱚᱡᱷᱮ ᱦᱚᱨ ᱛᱮ ᱛᱟᱲᱟᱢ ᱛᱟᱲᱟᱢ ᱛᱮ, ᱦᱚᱯᱚᱱ ᱵᱤᱴᱤ, ᱟᱢ ᱫᱚ ᱜᱚᱜ ᱠᱟᱛᱮ ᱦᱚᱸᱧ ᱤᱫᱤ ᱢᱮᱭᱟ᱾ ᱦᱚᱯᱚᱱ ᱵᱤᱴᱤ, ᱟᱢ ᱫᱚ ᱜᱚᱜ ᱠᱟᱛᱮ ᱦᱚᱸᱧ ᱤᱫᱤ ᱢᱮᱭᱟ᱾ ᱪᱚᱞᱚ᱾ ᱟᱹᱰᱤ ᱡᱳᱨᱤᱧ ᱞᱟᱸᱜᱟᱭᱮᱱᱟ ᱜᱚ᱾ ᱟᱫᱚ ᱡᱟᱹᱱᱤᱡ ᱵᱟᱹᱧ ᱛᱟᱲᱟᱢ ᱫᱟᱲᱮᱭᱟᱜᱼᱟ᱾ ᱟᱨ ᱫᱟᱜ ᱦᱚᱸ ᱫᱚᱢᱮ ᱛᱮᱛᱟᱝ ᱠᱟᱹᱫᱤᱧᱟ ᱜᱚ᱾ ᱚᱱᱟ ᱜᱮᱛᱚ ᱜᱚ᱾ ᱱᱚᱣᱟ ᱢᱳᱲ ᱨᱮᱢᱟ ᱫᱚᱠᱟᱱ ᱯᱟᱴ ᱥᱟᱱᱟᱢ ᱵᱚᱱᱫᱚ ᱜᱮ ᱫᱚ ᱜᱚ᱾ ᱪᱮᱫ ᱡᱮ ᱢᱤᱫ ᱜᱤᱞᱟᱹᱥ ᱜᱟᱱ ᱫᱟᱜ ᱤᱧ ᱟᱹᱜᱩᱣᱟᱢᱟ, ᱚᱱᱟ ᱦᱚᱸ ᱚᱠᱟᱨᱤᱧ ᱧᱟᱢᱟ ᱜᱚ? ᱚᱠᱟᱨᱤᱧ ᱧᱟᱢᱟ? ᱟᱨᱦᱚᱸᱧ ᱟᱸᱡᱚᱢ ᱠᱮᱫᱟ, ᱵᱟᱝᱢᱟ ᱵᱟᱝᱞᱟ ᱵᱚᱱᱫ ᱥᱮ ᱠᱟᱨᱯᱷᱩ ᱡᱟᱹᱨᱤ ᱠᱷᱟᱹᱛᱤᱨ ᱜᱟᱹᱰᱤ ᱜᱷᱚᱲᱟ ᱪᱮᱫ ᱜᱮ ᱵᱟᱝ ᱪᱟᱞᱟᱜ ᱠᱟᱱ ᱫᱚ ᱜᱚ, ᱪᱮᱫ ᱜᱮ ᱵᱟᱝ ᱪᱟᱞᱟᱜ ᱠᱟᱱᱟ ᱜᱚ᱾ ᱢᱟᱨᱟᱝ ᱵᱤᱴᱤ᱾ ᱟᱯᱮ ᱱᱚᱰᱮ? ᱦᱮᱸ, ᱦᱮᱸ᱾ ᱟᱯᱮ ᱱᱚᱰᱮ? ᱟᱯᱮ ᱱᱚᱰᱮ? ᱟᱹᱰᱤ ᱡᱳᱨ ᱨᱩᱣᱟᱹ ᱦᱮᱡ ᱟᱠᱟᱱ ᱢᱮᱭᱟ᱾ ᱦᱳᱭ ᱵᱤᱴᱤ, ᱦᱚᱞᱟ ᱢᱟᱦᱫᱮᱨ ᱵᱟᱝ ᱵᱮᱥᱤᱧ ᱵᱩᱡᱷᱟᱹᱣ ᱮᱫᱟ ᱵᱤᱴᱤ᱾ ᱦᱟᱛᱚᱢ᱾ ᱦᱚᱯᱚᱱ ᱵᱤᱴᱤ, ᱤᱧ ᱫᱟᱹᱭ ᱛᱟᱹᱠᱤᱱ ᱠᱟᱱᱟ ᱠᱤᱱ ᱥᱮ ᱪᱮᱫ ᱦᱚᱯᱚᱱ ᱵᱤᱴᱤ? ᱦᱳᱭ, ᱦᱳᱭ ᱵᱟᱵᱟ᱾ ᱦᱳᱭ ᱫᱤᱫᱤ, ᱫᱤᱫᱤ᱾ ᱦᱳᱭ ᱞᱩᱞᱩ, ᱦᱳᱭ ᱞᱩᱞᱩ᱾ ᱯᱮᱲᱟ ᱟᱭᱳ, ᱛᱮᱦᱮᱧ ᱯᱮ ᱯᱩᱱ ᱫᱤᱱ ᱢᱟᱲᱟᱝ ᱠᱷᱚᱱ ᱫᱚᱢᱮ ᱨᱩᱣᱟᱹ ᱛᱮ ᱞᱟᱸᱜᱟ ᱪᱟᱵᱟᱣ ᱠᱟᱱᱟ, ᱫᱚᱢᱮ ᱨᱩᱣᱟᱹᱜ ᱠᱟᱱᱟ᱾ ᱨᱩᱣᱟᱹ ᱨᱩᱣᱟᱹ ᱛᱮ᱾ ᱥᱟᱹᱨᱤ ᱜᱮ ᱫᱤᱫᱤ, ᱟᱢᱟᱜ ᱦᱚᱲᱢᱚ ᱨᱮ ᱫᱟᱲᱟᱝ ᱫᱟᱲᱟᱝ ᱥᱮᱸᱜᱮᱞ ᱞᱮᱠᱟ ᱨᱩᱣᱟᱹ ᱢᱮᱱᱟᱜ ᱟᱠᱟᱫ ᱛᱟᱢᱟ ᱫᱤᱫᱤ᱾ ᱥᱟᱹᱨᱤ ᱜᱮ᱾ ᱨᱟᱢᱤ ᱡᱤ᱾ ᱢᱟᱨᱟᱝ ᱵᱤᱴᱤ᱾ ᱯᱮᱲᱟ ᱟᱭᱳ, ᱮ ᱯᱮᱲᱟ ᱟᱭᱳ᱾ ᱯᱮᱲᱟ ᱵᱟᱹᱵᱩ᱾ ᱫᱚᱢᱮ ᱨᱟᱵᱟᱝ ᱮᱫ ᱢᱮᱭᱟ? ᱢᱟ, ᱫᱩᱲᱩᱵ ᱢᱮ᱾ ᱫᱚᱢᱮ ᱨᱟᱵᱟᱝ ᱤᱧ ᱠᱟᱱᱟ᱾ ᱦᱮᱸ, ᱫᱩᱲᱩᱵ ᱢᱮ, ᱯᱮᱲᱟ ᱟᱭᱳ᱾ ᱢᱟ᱾ ᱫᱟᱜ ᱦᱚᱸ ᱛᱮᱛᱟᱝ ᱟᱠᱟᱫ ᱢᱮᱭᱟ? ᱟᱪᱪᱷᱟ, ᱴᱷᱤᱠ ᱜᱮᱭᱟ᱾ ᱢᱟ, ᱱᱚᱰᱮ ᱫᱩᱲᱩᱵ ᱢᱮ᱾ ᱱᱮ ᱯᱮᱲᱟ ᱟᱭᱳ, ᱱᱮ, ᱠᱚᱭᱚᱜ ᱢᱮ᱾ ᱯᱮᱲᱟ ᱟᱭᱳ, ᱟᱨ ᱫᱟᱜ ᱧᱩ ᱢᱮᱱᱮᱫ ᱛᱟᱦᱮᱱ ᱥᱮ? ᱦᱮᱸ, ᱱᱮ ᱯᱮᱲᱟ ᱟᱭᱳ, ᱱᱮ, ᱫᱟᱜ ᱧᱩᱭ ᱢᱮ᱾ ᱯᱮᱲᱟ ᱵᱟᱹᱵᱩ᱾ ᱯᱮᱲᱟ ᱟᱭᱳ᱾ ᱤᱧᱟᱹᱜ ᱦᱚᱲᱢᱚ ᱨᱮ ᱞᱟᱫᱮ ᱠᱮᱫ ᱠᱷᱟᱱ ᱟᱹᱰᱤ ᱢᱚᱡᱽ, ᱟᱹᱰᱤ ᱨᱟᱹᱥᱠᱟᱹᱧ ᱵᱩᱡᱷᱟᱹᱣ ᱠᱮᱫᱟ ᱯᱮᱲᱟ ᱵᱟᱹᱵᱩ᱾ ᱯᱮᱲᱟ ᱟᱭᱳ᱾ ᱦᱮᱸ, ᱯᱮᱲᱟ ᱵᱟᱹᱵᱩ᱾ ᱚᱱᱟ ᱢᱚᱡᱽ, ᱚᱱᱟ ᱨᱟᱹᱥᱠᱟᱹ, ᱚᱱᱟ ᱫᱚ ᱚᱠᱟ ᱞᱮᱠᱟ ᱛᱟᱦᱮᱸ ᱠᱟᱱᱟ ᱯᱮᱲᱟ ᱟᱭᱳ? ᱛᱟᱦᱮᱸ ᱠᱟᱱᱟ ᱯᱮᱲᱟ ᱵᱟᱹᱵᱩ, 20 ᱢᱟᱲᱟᱝ, 5 ᱥᱮᱨᱢᱟ ᱢᱟᱲᱟᱝ ᱨᱮ ᱡᱟᱦᱟᱸ ᱫᱚ ᱥᱩᱠ ᱟᱨ ᱨᱟᱹᱥᱠᱟᱹᱧ ᱧᱟᱢ ᱞᱮᱫᱟ, ᱚᱱᱟ ᱥᱩᱠ ᱟᱨ ᱨᱟᱹᱥᱠᱟᱹ ᱵᱩᱡᱷᱟᱹᱣ ᱠᱮᱫ ᱞᱮᱠᱟᱧ ᱵᱩᱡᱷᱟᱹᱣ ᱠᱮᱫᱟ ᱯᱮᱲᱟ ᱵᱟᱹᱵᱩ᱾ ᱯᱮᱲᱟ ᱟᱭᱳ᱾ ᱦᱳᱭ ᱯᱮᱲᱟ ᱵᱟᱹᱵᱩ᱾ ᱚᱱᱟ ᱨᱟᱹᱥᱠᱟᱹ, ᱚᱱᱟ ᱫᱚ ᱚᱠᱟ ᱞᱮᱠᱟ ᱛᱟᱦᱮᱸ ᱠᱟᱱᱟ? ᱛᱟᱦᱮᱸ ᱠᱟᱱᱟ ᱯᱮᱲᱟ ᱵᱟᱹᱵᱩ, ᱛᱟᱦᱮᱸ ᱠᱟᱱᱟ᱾ ᱵᱮᱲ ᱵᱟᱠᱷᱳᱞ ᱛᱟᱞᱟᱨᱮ ᱴᱟᱺᱜᱤᱱ ᱯᱟᱣᱨᱟ ᱵᱟᱵᱟᱠᱩᱨ ᱛᱮ ᱟᱸᱫᱳᱲ ᱛᱟᱦᱮᱸ ᱠᱟᱱᱟ ᱯᱮᱲᱟ ᱵᱟᱹᱵᱩ᱾ ᱯᱮᱲᱟ ᱟᱭᱳ᱾ ᱟᱸᱫᱳᱲ ᱛᱟᱦᱮᱸ ᱠᱟᱱᱟ᱾ ᱢᱮᱱᱠᱷᱟᱱ ᱯᱮᱲᱟ ᱟᱭᱳ, ᱱᱚᱣᱟ ᱵᱚᱭᱮᱥ ᱨᱮ ᱟᱵᱮᱱ ᱱᱟᱢᱟᱞ ᱠᱟᱹᱢᱤ ᱵᱮᱱ ᱦᱮᱡ ᱟᱠᱟᱱᱟ᱾ ᱟᱵᱮᱱ ᱨᱮᱱ ᱫᱚ ᱠᱤ ᱚᱲᱟᱜ ᱨᱮ ᱪᱤᱞᱤ ᱦᱚᱸ ᱵᱟᱹᱱᱩᱜ ᱠᱚᱛᱮ? ᱛᱟᱦᱮᱸ ᱠᱟᱱᱟ ᱠᱤᱱ, ᱛᱟᱦᱮᱸ ᱠᱟᱱᱟ ᱠᱚ ᱯᱮᱲᱟ ᱵᱟᱹᱵᱩ, ᱛᱟᱦᱮᱸ ᱠᱟᱱᱟ ᱠᱤᱱ᱾ ᱥᱳᱱᱟ ᱰᱩᱸᱵᱩ ᱞᱮᱠᱟᱱ ᱵᱟᱨᱭᱟ ᱠᱚᱲᱟ ᱜᱤᱫᱽᱨᱟᱹ᱾ ᱥᱳᱱᱟ ᱰᱩᱸᱵᱩ ᱞᱮᱠᱟᱱ ᱦᱳᱭ ᱯᱮᱲᱟ ᱵᱟᱹᱵᱩ᱾ ᱵᱟᱨᱭᱟ ᱠᱚᱲᱟ ᱜᱤᱫᱽᱨᱟᱹ᱾ ᱢᱮᱱᱠᱷᱟᱱ ᱯᱮᱲᱟ ᱟᱭᱳ, ᱞᱟᱹᱭ ᱢᱮᱥᱮ ᱯᱮᱲᱟ ᱟᱭᱳ, ᱩᱱᱠᱤᱱ ᱜᱤᱫᱟᱹᱨ ᱫᱚ ᱛᱚᱵᱮ? ᱵᱟᱹᱱᱩᱜ ᱠᱤᱱᱟ ᱯᱮᱲᱟ ᱵᱟᱹᱵᱩ, ᱵᱟᱹᱱᱩᱜ ᱠᱤᱱᱟ᱾ ᱵᱟᱹᱱᱩᱜ ᱠᱤᱱᱟ᱾ ᱥᱟᱹᱨᱤ ᱜᱮ ᱯᱮᱲᱟ ᱵᱟᱹᱵᱩ᱾ ᱦᱮᱸ, ᱵᱟᱹᱱᱩᱜ ᱠᱤᱱᱟ ᱢᱮᱱᱫᱚ᱾ ᱩᱱᱠᱤᱱ ᱜᱤᱫᱟᱹᱨ ᱫᱚ ᱵᱟᱹᱱᱩᱜ ᱫᱚ ᱯᱮᱲᱟ ᱵᱟᱹᱵᱩ᱾ ᱟᱞᱮ ᱨᱮ ᱢᱟᱨᱟᱝ ᱵᱮᱴᱟ ᱡᱚᱠᱷᱚᱱ 25 ᱥᱮᱨᱢᱟ ᱩᱢᱮᱨ ᱛᱟᱭ, ᱚᱱᱟ ᱯᱩᱨᱩᱞᱤᱭᱟᱹ ᱵᱟᱜᱽ ᱞᱚᱛᱟ ᱢᱟᱨᱜᱤ ᱥᱠᱩᱞ ᱛᱮᱠᱚ ᱤᱫᱤ ᱠᱮᱫᱮᱭᱟ᱾ ᱟᱹᱰᱤ ᱢᱟᱨᱟᱝ ᱦᱚᱲ ᱞᱮᱠᱟᱭ ᱦᱚᱲᱚᱜ ᱢᱟ ᱢᱮᱱᱛᱮ, ᱟᱹᱰᱤ ᱩᱛᱟᱹᱨᱮ ᱯᱟᱲᱦᱟᱣ ᱢᱟ ᱢᱮᱱᱛᱮ᱾ ᱵᱟᱨ ᱥᱮᱨᱢᱟ ᱢᱟᱲᱟᱝ ᱪᱤᱴᱷᱤ ᱥᱟᱠᱟᱢ ᱞᱤᱧ ᱧᱟᱢ ᱠᱮᱫᱟ᱾ ᱯᱮᱲᱟ ᱵᱟᱵᱟ᱾ ᱚᱱᱟᱨᱮ ᱯᱟᱲᱦᱟᱣ ᱠᱟᱛᱮ ᱠᱚ ᱟᱸᱡᱚᱢᱟᱫ ᱞᱤᱧᱟᱹ᱾ ᱪᱮᱫ ᱠᱚ ᱟᱸᱡᱚᱢᱟᱫ ᱵᱮᱱᱟ ᱯᱮᱲᱟ ᱵᱟᱵᱟ? ᱟᱹᱞᱤᱧ ᱨᱮᱱ ᱢᱟᱨᱟᱝ ᱵᱮᱴᱟ ᱫᱚ ᱵᱤᱞᱟᱹᱛ ᱨᱮ ᱰᱟᱠᱛᱟᱨᱤ ᱯᱟᱲᱦᱟᱜ ᱠᱟᱱᱟ᱾ ᱵᱤᱞᱟᱹᱛ ᱨᱮ ᱰᱟᱠᱛᱟᱨᱤ ᱯᱟᱲᱦᱟᱣ ᱪᱟᱞᱟᱣ ᱠᱟᱱᱟ? ᱯᱮᱲᱟ ᱵᱟᱹᱵᱩ, ᱢᱮᱱᱠᱷᱟᱱ ᱫᱩᱠ ᱨᱮᱱᱟᱜ ᱠᱟᱛᱷᱟ ᱯᱮᱲᱟ ᱵᱟᱹᱵᱩ᱾ ᱦᱳᱭ, ᱫᱩᱠ ᱨᱮᱱᱟᱜ ᱠᱟᱛᱷᱟ? ᱟᱹᱰᱤ ᱫᱩᱠ ᱨᱮᱱᱟᱜ ᱠᱟᱛᱷᱟ᱾ ᱚᱱᱮ ᱡᱮ 5 ᱥᱮᱨᱢᱟ ᱩᱢᱮᱨ ᱨᱮ ᱩᱰᱩᱠ ᱟᱠᱟᱱ ᱛᱟᱹᱞᱤᱧ, ᱱᱤᱛᱚᱜ ᱫᱷᱟᱹᱵᱤᱡ ᱛᱮ ᱛᱤᱱ ᱢᱟᱨᱟᱝ ᱮ ᱦᱟᱨᱟ ᱵᱩᱨᱩ ᱠᱟᱱᱟ, ᱱᱤᱛᱚᱜ ᱫᱷᱟᱹᱵᱤᱡ ᱛᱮ ᱢᱮᱫ ᱛᱮ ᱟᱹᱣᱨᱤ ᱞᱤᱧ ᱧᱮᱞ ᱧᱟᱢᱮᱭᱟ ᱯᱮᱲᱟ ᱵᱟᱹᱵᱩ᱾ ᱯᱮᱲᱟ ᱵᱟᱵᱟ᱾ ᱟᱹᱣᱨᱤ ᱞᱤᱧ ᱧᱮᱞ ᱧᱟᱢᱮᱭᱟ᱾ ᱦᱳᱭ ᱯᱮᱲᱟ ᱵᱟᱹᱵᱩ, ᱫᱮᱱᱠᱟᱞᱚᱢ ᱢᱤᱫᱴᱮᱱ ᱪᱤᱴᱷᱤ ᱥᱟᱠᱟᱢ ᱦᱮᱡ ᱮᱱᱟ᱾ ᱟᱞᱮ ᱟᱹᱛᱩ ᱨᱮ ᱢᱤᱫᱴᱮᱱ ᱠᱚᱲᱟ ᱜᱤᱫᱽᱨᱟᱹ ᱯᱟᱲᱦᱟᱣ ᱠᱟᱛᱮ ᱟᱸᱡᱚᱢᱟᱫ ᱞᱤᱧᱟᱹᱭ᱾ ᱯᱮᱲᱟ ᱵᱟᱵᱟ᱾ ᱵᱟᱝᱢᱟ ᱚᱱᱟ ᱵᱤᱞᱟᱹᱛ ᱫᱤᱥᱚᱢ ᱨᱮᱱ ᱢᱟᱨᱟᱝ ᱠᱤᱥᱟᱹᱬ, ᱩᱱᱤ ᱵᱮᱡᱟᱹᱛᱤ ᱛᱩᱲᱩᱠ, ᱟᱹᱞᱤᱧ ᱨᱮᱱ ᱢᱟᱨᱟᱝ ᱵᱮᱴᱟ ᱚᱞᱚᱜ ᱯᱟᱲᱦᱟᱣ ᱠᱷᱚᱨᱪᱟᱭ ᱪᱟᱞᱟᱣ ᱮᱫᱟ᱾ ᱟᱨ ᱚᱞ ᱯᱟᱲᱦᱟᱣ ᱢᱩᱪᱟᱹᱫ ᱞᱮᱠᱷᱟᱱ ᱜᱮ ᱟᱹᱞᱤᱧ ᱨᱮᱱ ᱢᱟᱨᱟᱝ ᱵᱮᱴᱟ ᱫᱚᱭ ᱡᱟᱶᱟᱭ ᱜᱚᱢᱠᱮᱭᱟ᱾ ᱯᱮᱲᱟ ᱵᱟᱵᱟ᱾ ᱟᱨ ᱡᱩᱫᱤ ᱩᱱᱤ ᱵᱮᱡᱟᱹᱛᱤ ᱛᱩᱲᱩᱠ ᱦᱚᱯᱚᱱ ᱮᱨᱟ ᱵᱟᱭ ᱫᱚᱦᱚᱭᱮᱭᱟ, ᱛᱟᱦᱞᱮ ᱠᱷᱟᱱ ᱯᱚᱭᱥᱟ ᱫᱤᱭᱮ ᱜᱩᱱᱰᱟᱹ ᱞᱟᱜᱟᱣ ᱠᱟᱛᱮ ᱟᱹᱞᱤᱧ ᱨᱮᱱ ᱢᱟᱨᱟᱝ ᱵᱮᱴᱟ ᱫᱚᱭ ᱜᱚᱡ ᱦᱚᱪᱚᱭᱮᱭᱟ᱾ ᱯᱮᱲᱟ ᱵᱟᱵᱟ᱾ ᱚᱱᱟᱛᱮ ᱟᱹᱞᱤᱧ ᱨᱮᱱ ᱢᱟᱨᱟᱝ ᱵᱮᱴᱟ ᱫᱚ ᱟᱞᱮ ᱫᱤᱥᱚᱢ, ᱟᱞᱮ ᱚᱲᱟᱜ ᱫᱚ ᱛᱤᱥ ᱨᱮᱦᱚᱸ ᱵᱟᱭ ᱨᱩᱣᱟᱹᱲᱟ᱾ ᱯᱮᱲᱟ ᱵᱟᱵᱟ᱾ ᱡᱟᱭᱡᱩᱜᱽ ᱞᱟᱹᱜᱤᱫ᱾ ᱢᱮᱱᱠᱷᱟᱱ ᱵᱟᱭ ᱨᱩᱣᱟᱹᱲᱟ ᱯᱮᱲᱟ ᱵᱟᱵᱩ᱾ ᱵᱟᱭ ᱨᱩᱣᱟᱹᱲᱟ᱾ ᱢᱮᱱᱠᱷᱟᱱ ᱤᱱᱟᱹ ᱛᱟᱭᱚᱢ ᱫᱚ ᱪᱮᱫ ᱪᱤᱠᱟᱹ? ᱤᱱᱟᱹ ᱛᱟᱭᱚᱢ ᱯᱮᱲᱟ ᱵᱟᱵᱩ, ᱟᱹᱞᱤᱧ ᱨᱮᱱ ᱢᱟᱨᱟᱝ ᱵᱮᱴᱟ ᱚᱞᱚᱜ ᱯᱟᱲᱦᱟᱣ ᱠᱷᱟᱹᱛᱤᱨ ᱚᱲᱟᱜ ᱨᱮᱱᱟᱜ ᱥᱟᱱᱟᱢᱟᱜ ᱞᱤᱧ ᱪᱟᱵᱟ ᱠᱮᱫᱟ᱾ ᱚᱱᱟᱛᱮ ᱱᱚᱝᱠᱟᱱ ᱵᱚᱭᱮᱥ ᱨᱮ ᱱᱟᱢᱟᱞ ᱠᱟᱹᱢᱤ ᱞᱤᱧ ᱦᱮᱡ ᱞᱮᱱᱟ᱾ ᱱᱟᱢᱟᱞ ᱠᱟᱹᱢᱤ ᱞᱤᱧ ᱦᱮᱡ ᱞᱮᱱᱟ ᱯᱮᱲᱟ ᱵᱟᱹᱵᱩ᱾ ᱫᱤᱫᱤ᱾ ᱵᱮᱴᱟ ᱚᱞᱚᱜ ᱯᱟᱲᱦᱟᱜ ᱠᱷᱟᱹᱛᱤᱨ ᱜᱟᱹᱭ ᱠᱟᱰᱟ ᱢᱤᱦᱩ ᱢᱮᱨᱚᱢ ᱴᱩᱞᱟᱹ ᱯᱮᱨᱮᱡ ᱦᱩᱲᱩ ᱪᱟᱣᱞᱮ ᱵᱟᱸᱫᱤ ᱥᱟᱠᱟᱢ ᱵᱤᱸᱰᱟᱹ ᱞᱮᱠᱟ ᱴᱟᱠᱟ ᱯᱚᱭᱥᱟ ᱞᱮ ᱪᱷᱩᱲᱭᱟᱹᱣ ᱞᱮ ᱛᱟᱭᱚᱢ, ᱦᱚᱯᱚᱱ ᱵᱮᱴᱟ ᱦᱚᱸ ᱟᱹᱰᱤ ᱢᱟᱨᱟᱝ ᱟᱡᱟᱨ ᱨᱮ ᱯᱟᱲᱟᱣ ᱮᱱᱟ ᱯᱮᱲᱟ ᱵᱟᱹᱵᱩ᱾ ᱴᱟᱠᱟ ᱯᱚᱭᱥᱟ ᱚᱵᱷᱟᱵ ᱛᱮ, ᱨᱟᱱ ᱨᱮᱦᱮᱫ ᱵᱟᱝ ᱛᱮ, ᱦᱚᱯᱚᱱ ᱵᱮᱴᱟ ᱫᱚ ᱪᱟᱯᱚ ᱪᱟᱯᱚ ᱛᱮᱞᱤᱧ ᱪᱟᱯᱚ ᱯᱮᱲᱟ ᱟᱭᱳ᱾ ᱠᱮᱫᱮᱭᱟ᱾ ᱟᱫᱚ ᱦᱩᱫᱤᱥᱟᱹᱧ ᱜᱚ, ᱦᱚᱯᱚᱱ ᱵᱮᱴᱟᱧ ᱩᱭᱦᱟᱹᱨ ᱞᱮᱠᱷᱟᱱ ᱱᱤᱛᱚᱜ ᱢᱚᱱᱮ ᱦᱩᱭᱩᱜ ᱛᱤᱧᱟᱹ ᱜᱚ, ᱰᱮᱸᱜᱟ ᱛᱟᱨᱮᱱ ᱨᱮ ᱜᱚᱲᱟ ᱠᱟᱛᱮ ᱵᱚᱦᱚᱜ ᱩᱵ ᱨᱮ ᱨᱟᱪᱟ ᱢᱮᱱᱟᱭᱟ ᱜᱚ᱾ ᱯᱮᱲᱟ ᱵᱟᱵᱟ, ᱟᱵᱤᱱᱟᱜ ᱟᱹᱛᱩ ᱫᱤᱥᱚᱢ ᱫᱚ ᱚᱠᱟᱨᱮ ᱯᱮᱲᱟ ᱵᱟᱵᱟ? ᱟᱨ ᱟᱢᱟᱜ ᱧᱩᱛᱩᱢ ᱫᱚ ᱪᱮᱫ? ᱟᱞᱮᱭᱟᱜ ᱟᱹᱛᱩ ᱫᱤᱥᱚᱢ ᱫᱚ ᱯᱩᱨᱩᱞᱤᱭᱟᱹ ᱡᱮᱞᱟ ᱵᱳᱨᱳ ᱛᱷᱟᱱᱟ ᱨᱮ ᱞᱮᱲᱦᱟᱴᱤ ᱟᱹᱛᱩ ᱨᱮᱱ ᱠᱟᱱᱟᱞᱤᱧ ᱯᱮᱲᱟ ᱵᱟᱹᱵᱩ᱾ ᱞᱮᱲᱦᱟᱴᱤ᱾ ᱟᱨ ᱤᱧᱟᱹᱜ ᱧᱩᱛᱩᱢ ᱫᱚ ᱢᱚᱝᱞᱟ ᱥᱚᱨᱮᱱ᱾ ᱯᱮᱲᱟ ᱵᱟᱵᱟ᱾ ᱯᱮᱲᱟ ᱵᱟᱹᱵᱩ, ᱯᱮᱲᱟ ᱵᱟᱹᱵᱩ, ᱟᱹᱞᱤᱧᱟᱜ ᱡᱤᱭᱚᱱ ᱠᱟᱹᱦᱱᱤ ᱟᱸᱡᱚᱢ ᱠᱟᱛᱮ ᱪᱮᱫᱟᱜ ᱟᱢᱟᱜ ᱢᱮᱫ ᱫᱟᱜ ᱦᱚᱸ ᱡᱚᱨᱚᱜ ᱠᱟᱱ ᱛᱟᱢᱟ? ᱯᱮᱲᱟ ᱵᱟᱵᱟ᱾ ᱪᱮᱫᱟᱜ ᱡᱚᱨᱚᱜ ᱠᱟᱱ ᱛᱟᱢᱟ? ᱟᱹᱵᱤᱱᱤᱧ ᱧᱮᱞ ᱠᱮᱫ ᱵᱤᱱ ᱠᱷᱟᱱ ᱟᱨ ᱟᱹᱵᱤᱱᱟᱜ ᱡᱤᱭᱚᱱ ᱨᱮᱱᱟᱜ ᱠᱟᱹᱦᱱᱤ ᱠᱚᱧ ᱟᱸᱡᱚᱢ ᱠᱮᱫ ᱠᱷᱟᱱ, ᱤᱧᱟᱹᱜ ᱱᱚᱣᱟ ᱢᱮᱫ ᱠᱤᱱ ᱠᱷᱚᱱ ᱢᱮᱫ ᱫᱟᱜ ᱵᱟᱹᱧ ᱟᱴᱚᱠ ᱫᱟᱲᱮᱭᱟᱜ ᱠᱟᱱᱟ ᱯᱮᱲᱟ ᱵᱟᱵᱟ᱾ ᱯᱮᱲᱟ ᱵᱟᱹᱵᱩ᱾ ᱵᱟᱹᱧ ᱟᱴᱚᱠ ᱫᱟᱲᱮᱭᱟᱜ ᱠᱟᱱᱟ᱾ ᱯᱮᱲᱟ ᱵᱟᱹᱵᱩ᱾ ᱞᱟᱹᱭ ᱢᱮᱥᱮ ᱯᱮᱲᱟ ᱵᱟᱵᱟ, ᱩᱱᱠᱤᱱ ᱟᱵᱮᱱ ᱨᱮᱱ ᱜᱤᱫᱟᱹᱨ ᱧᱩᱛᱩᱢ ᱫᱚ ᱪᱮᱫ ᱛᱟᱦᱮᱸ ᱠᱟᱱᱟ? ᱯᱮᱲᱟ ᱵᱟᱹᱵᱩ, ᱟᱹᱰᱤ ᱥᱚᱦᱟᱜ, ᱟᱹᱰᱤ ᱫᱩᱞᱟᱹᱲ ᱠᱟᱛᱮᱧ ᱧᱩᱛᱩᱢ ᱞᱮᱫ ᱠᱤᱱᱟᱹ ᱢᱟᱨᱟᱝ ᱵᱮᱴᱟ ᱦᱮᱢᱟᱞ ᱟᱨ ᱦᱚᱯᱚᱱ ᱵᱮᱴᱟ ᱩᱢᱩᱞ ᱥᱚᱨᱮᱱ᱾ ᱮ ᱵᱟᱵᱟ! ᱯᱮᱲᱟ ᱵᱟᱹᱵᱩ, ᱯᱮᱲᱟ ᱵᱟᱹᱵᱩ, ᱟᱢ ᱫᱚ ᱪᱮᱫᱟᱜ ᱮᱢ ᱵᱟᱵᱟᱣ ᱟᱹᱫᱤᱧᱟ ᱯᱮᱲᱟ ᱵᱟᱹᱵᱩ? ᱮ ᱵᱟᱝᱟ ᱵᱟᱵᱟ᱾ ᱪᱮᱫᱟᱜ? ᱤᱧ ᱫᱚ ᱟᱵᱮᱱ ᱨᱮᱱ ᱯᱮᱲᱟ ᱵᱟᱵᱟ ᱫᱚᱧ ᱵᱟᱝ ᱠᱟᱱᱟ ᱵᱟᱵᱟ᱾ ᱤᱧ ᱫᱚ ᱦᱩᱭᱩᱜ ᱠᱟᱱᱟ ᱡᱟᱦᱟᱸᱭ ᱵᱤᱞᱟᱹᱛ ᱫᱤᱥᱚᱢᱮ ᱪᱟᱞᱟᱣ ᱠᱟᱱ ᱩᱱᱤ ᱟᱹᱵᱤᱱᱤᱡ ᱢᱟᱨᱟᱝ ᱵᱮᱴᱟ ᱦᱮᱢᱟᱞ ᱥᱚᱨᱮᱱ ᱠᱟᱹᱱᱟᱹᱧ ᱵᱟᱵᱟ᱾ ᱦᱮᱸ ᱭᱳ᱾ ᱫᱮᱞᱟ ᱵᱟᱵᱟ, ᱫᱮᱞᱟ᱾ ᱦᱮᱸ ᱭᱳ᱾ ᱚᱲᱟᱜ ᱵᱚᱞᱚ ᱨᱮ᱾ ᱦᱮᱸ ᱭᱳ᱾ ᱵᱮᱴᱟ᱾ ᱦᱮᱢᱟᱞ᱾ ᱦᱮᱢᱟᱞ᱾ ᱟᱢᱟᱭᱳ ᱠᱚᱲᱟᱢ ᱠᱚᱞᱚ ᱠᱷᱚᱱ ᱫᱚ ᱚᱪᱚᱜ ᱜᱚᱫᱚᱜ ᱢᱮᱭᱟ᱾ ᱚᱪᱚᱜ ᱜᱚᱫᱚᱜ ᱢᱮᱭᱟ᱾ ᱟᱢ ᱫᱚᱢ ᱪᱷᱩᱸᱪ ᱜᱮᱭᱟ᱾ ᱟᱢ ᱫᱚ ᱥᱟᱹᱨᱤ ᱫᱷᱚᱨᱚᱢ ᱠᱷᱚᱱᱮᱢ ᱪᱷᱩᱰᱟᱹᱨ ᱟᱠᱟᱱᱟ᱾ ᱵᱟᱝᱟ ᱵᱟᱵᱟ, ᱵᱟᱝ᱾ ᱯᱷᱟᱹᱜᱽᱱᱟᱹ, ᱟᱢ ᱫᱚ ᱥᱟᱹᱨᱤ ᱥᱟᱹᱨᱤ ᱜᱮ, ᱟᱢ ᱫᱚᱢ ᱪᱷᱩᱣᱟᱹᱛ ᱠᱟᱱᱟ᱾ ᱵᱟᱝ᱾ ᱟᱢ ᱫᱚᱢ ᱵᱮᱡᱟᱹᱛᱤ ᱠᱟᱱᱟ ᱯᱷᱟᱹᱜᱽᱱᱟᱹ᱾ ᱤᱧ ᱫᱚ ᱵᱟᱹᱧ ᱵᱮᱡᱟᱹᱛᱤ ᱟᱠᱟᱱᱟ ᱵᱟᱵᱟ᱾ ᱮ ᱢᱟᱢᱟ ᱦᱳ, ᱮ ᱢᱟᱢᱟ, ᱤᱧ ᱫᱚ ᱥᱟᱹᱨᱤ ᱥᱟᱹᱨᱤ ᱜᱮ ᱤᱧ ᱫᱚ ᱵᱟᱹᱧ ᱵᱮᱥᱨᱚᱱᱤ ᱟᱠᱟᱱᱟ᱾ ᱥᱟᱹᱨᱤ ᱜᱮ ᱯᱷᱟᱹᱜᱽᱱᱟᱹ, ᱥᱟᱹᱨᱤ ᱜᱮ ᱟᱢ ᱫᱚᱢ ᱵᱮᱡᱟᱹᱛᱤ ᱠᱟᱱᱟ᱾ ᱟᱯᱮ ᱟᱹᱛᱩ ᱟᱨ ᱟᱞᱮ ᱟᱹᱛᱩ ᱵᱮᱥᱤ ᱫᱚ ᱵᱟᱝ ᱥᱟᱺᱜᱤᱧᱟ᱾ ᱤᱧ ᱫᱚᱧ ᱠᱟᱬᱟ ᱜᱮ ᱨᱮᱦᱚᱸ, ᱵᱟᱹᱧ ᱧᱮᱧᱮᱞ ᱨᱮᱦᱚᱸ, ᱦᱮᱸ ᱵᱟᱵᱟ᱾ ᱟᱯᱮ ᱟᱹᱛᱩ ᱦᱚᱲ ᱠᱚ ᱢᱤᱛᱟᱹᱧᱟ, ᱩᱱᱤ ᱫᱚ ᱢᱤᱫᱴᱤᱡ ᱛᱩᱲᱩᱠ ᱠᱩᱲᱤ ᱵᱟᱯᱞᱟᱣ ᱠᱟᱫᱮᱭᱟ᱾ ᱵᱟᱝ! ᱱᱚᱣᱟ ᱫᱚ ᱠᱤ ᱥᱟᱹᱨᱤ ᱠᱟᱛᱷᱟ ᱠᱟᱱᱟ ᱵᱟᱵᱟ? ᱮ ᱵᱟᱝ, ᱮ ᱵᱟᱝ᱾ ᱱᱚᱣᱟ ᱫᱚ ᱥᱟᱱᱟᱢ ᱮᱲᱮ ᱠᱟᱛᱷᱟ ᱠᱟᱱᱟ, ᱠᱷᱟᱹᱞᱤ ᱠᱟᱛᱷᱟ ᱠᱟᱱᱟ, ᱢᱤᱪᱷᱟᱹ ᱠᱟᱛᱷᱟ ᱠᱟᱱᱟ᱾ ᱦᱮᱢᱟᱞ, ᱫᱤᱱ ᱠᱟᱞᱚᱢ ᱟᱢᱟᱜ ᱪᱤᱴᱷᱤ ᱥᱟᱠᱟᱢ ᱨᱮ ᱵᱟᱲᱟᱭᱮᱱᱟ, ᱟᱢᱟᱜ ᱪᱤᱴᱷᱤ ᱥᱟᱠᱟᱢ ᱛᱮ ᱥᱚᱭᱟ ᱥᱤᱲᱤ ᱥᱚ ᱚᱴᱟᱝ ᱮᱱᱟ, ᱯᱟᱥᱱᱟᱣ ᱮᱱᱟ, ᱜᱩᱨᱞᱟᱹᱣ ᱮᱱᱟ᱾ ᱟᱛᱳ ᱦᱚᱲ ᱠᱚ ᱨᱚᱲ ᱵᱟᱜᱟᱞ ᱠᱮᱫ ᱞᱤᱧᱟᱹ, ᱵᱤᱪᱟᱹᱨ ᱫᱟᱢ ᱨᱮᱠᱚ ᱫᱩᱲᱩᱵ ᱠᱮᱫ ᱞᱤᱧᱟᱹ᱾ ᱵᱟᱵᱟ᱾ ᱵᱤᱪᱟᱹᱨ ᱟᱠᱷᱲᱟ ᱨᱮ ᱢᱟᱱ ᱯᱟᱨᱜᱟᱱᱟ ᱵᱚᱦᱚᱜ ᱮ ᱛᱩᱢᱩᱫ ᱠᱮᱫᱟ᱾ ᱵᱟᱵᱟ᱾ ᱤᱫᱤ ᱠᱮᱫᱟᱭ ᱞᱚᱢᱚᱦᱚᱞ ᱵᱤᱪᱟᱹᱨ ᱴᱟᱺᱰᱤ᱾ ᱞᱚᱢᱚᱦᱚᱞ ᱵᱤᱪᱟᱹᱨ ᱴᱟᱺᱰᱤ ᱨᱮ ᱫᱤᱥᱚᱢ ᱯᱟᱨᱜᱟᱱᱟᱭ ᱴᱟᱭᱨᱚ ᱜᱚᱞᱴᱟ ᱠᱮᱫᱟ᱾ ᱟᱹᱞᱤᱧᱟᱜ ᱪᱟᱴᱠᱟ ᱫᱩᱣᱟᱹᱨ ᱨᱮ ᱱᱤᱢ ᱰᱟᱹᱨ ᱠᱚ ᱵᱤᱫᱟ᱾ ᱮ ᱵᱟᱝ᱾ ᱥᱟᱶᱛᱮ ᱠᱚ ᱵᱤᱴᱞᱟᱹ ᱦᱟᱠᱟᱞᱤᱧᱟ᱾ ᱵᱤᱴᱞᱟᱹ ᱦᱟ ᱠᱟᱛᱷᱟ ᱟᱸᱡᱚᱢ ᱥᱟᱶ ᱥᱟᱶᱛᱮ ᱦᱚᱲᱢᱚ ᱡᱤᱣᱤ ᱦᱮᱰᱮᱡ ᱮᱱ ᱛᱤᱧᱟᱹ᱾ ᱦᱚᱲᱢᱚ ᱢᱟᱭᱟᱢ ᱦᱮᱞᱠᱟᱣ ᱮᱱ ᱛᱤᱧᱟᱹ᱾ ᱵᱚᱛᱚᱨ ᱥᱟᱛᱟᱞᱟ ᱠᱤᱠᱤᱭᱟᱹᱣ ᱠᱟᱛᱮᱧ ᱢᱮᱱ ᱞᱮᱫᱟ, ᱮ ᱵᱟᱵᱟ᱾ ᱵᱟᱝ, ᱵᱤᱴᱞᱟᱹ ᱦᱟ ᱫᱚ ᱵᱟᱝ᱾ ᱵᱚᱨᱚᱝ ᱟᱡᱚᱫᱤᱭᱟᱹ ᱥᱩᱛᱟᱹᱱ ᱴᱟᱺᱰᱤ ᱪᱷᱤᱛᱟᱹ ᱱᱟᱞᱟ ᱰᱷᱤᱯ ᱠᱷᱚᱱ ᱤᱧᱤᱧ ᱢᱟᱨᱟᱝ ᱵᱮᱴᱟᱣᱟᱜ ᱡᱟᱝ ᱵᱟᱦᱟ ᱵᱳᱦᱮᱞ ᱪᱟᱞᱟᱜ ᱠᱟᱱᱤᱧ ᱠᱚᱭᱚᱜ ᱜᱚᱫ ᱠᱟᱜᱼᱟ᱾ ᱮ ᱵᱟᱵᱟ᱾ ᱱᱚᱣᱟ ᱠᱟᱛᱷᱟ ᱫᱤᱥᱚᱢ ᱯᱟᱨᱜᱟᱱᱟ ᱤᱧᱟᱹᱜ ᱢᱚᱪᱟ ᱠᱷᱚᱱᱮ ᱟᱸᱡᱚᱢ ᱠᱮᱫ ᱠᱷᱟᱱ, ᱫᱤᱥᱚᱢ ᱯᱟᱨᱜᱟᱱᱟ ᱢᱚᱱᱮ ᱛᱷᱤᱨ ᱯᱷᱩᱨ ᱮᱱ ᱛᱟᱭᱟ᱾ ᱚᱱᱟᱛᱮ ᱟᱢᱟᱜ ᱡᱟᱝ ᱵᱟᱦᱟ ᱵᱳᱦᱮᱞ ᱞᱟᱹᱜᱤᱫ ᱚᱠᱛᱚᱭ ᱮᱢ ᱟᱠᱟᱫ ᱞᱮᱭᱟ᱾ ᱮ ᱵᱟᱵᱟ᱾ ᱚᱠᱛᱚᱭ ᱮᱢ ᱟᱠᱟᱫ ᱞᱮᱭᱟ᱾ ᱮ ᱵᱟᱝᱟ ᱵᱟᱵᱟ, ᱵᱟᱝ᱾ ᱤᱧ ᱫᱚ, ᱪᱚᱞᱚ, ᱟᱵᱚ ᱟᱹᱛᱩ ᱫᱤᱥᱚᱢ ᱛᱮ ᱤᱫᱤᱧ ᱯᱮ ᱵᱟᱵᱟ᱾ ᱵᱮᱴᱟ᱾ ᱦᱳᱭ ᱵᱟᱵᱟ᱾ ᱵᱮᱴᱟ᱾ ᱤᱧ ᱫᱚ ᱟᱵᱚ ᱟᱹᱛᱩ ᱫᱤᱥᱚᱢ ᱨᱮ ᱥᱮᱱ ᱠᱟᱛᱮ ᱟᱵᱚ ᱥᱟᱶᱛᱟ ᱨᱮ ᱥᱟᱹᱜᱩᱱ ᱥᱩᱨ ᱛᱮᱧ ᱡᱮᱨᱮᱫᱟ ᱵᱟᱵᱟ᱾ ᱮ ᱵᱮᱴᱟ᱾ ᱦᱳᱭ ᱵᱟ, ᱦᱳᱭ᱾ ᱡᱟᱦᱟᱸ ᱛᱮ ᱵᱷᱮᱫ ᱫᱚ ᱟᱵᱚ ᱥᱟᱶᱛᱟᱭ ᱢᱟᱨᱥᱟᱞᱟ, ᱟᱨᱦᱚᱸ ᱟᱵᱚ ᱟᱹᱛᱩ ᱫᱤᱥᱚᱢ ᱨᱮᱱ ᱡᱟᱦᱟᱸᱭ ᱱᱟᱣᱟ ᱱᱟᱣᱟ ᱯᱟᱹᱴᱷᱩᱣᱟᱹ ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩᱧ ᱞᱟᱹᱭ ᱟᱠᱚᱣᱟ᱾ ᱵᱮᱴᱟ᱾ ᱦᱳᱭ ᱵᱟᱵᱟ, ᱩᱱᱠᱩᱧ ᱞᱟᱹᱭ ᱟᱠᱚᱣᱟ, ᱟᱯᱮ ᱫᱚ ᱢᱟᱹᱭ ᱵᱟᱹᱵᱩ ᱛᱟᱠᱚ ᱱᱟᱯᱟᱭ ᱱᱟᱯᱟᱭ ᱯᱟᱲᱦᱟᱜ ᱯᱮ᱾ ᱥᱟᱵᱟᱥ ᱵᱮᱴᱟ᱾ ᱱᱟᱯᱟᱭ ᱱᱟᱯᱟᱭ ᱰᱟᱠᱛᱟᱨᱚᱜ ᱯᱮ, ᱩᱠᱤᱞᱚᱜ ᱯᱮ, ᱵᱮᱨᱤᱥᱴᱟᱨᱚᱜ ᱯᱮ᱾ ᱥᱟᱵᱟᱥ ᱵᱮᱴᱟ᱾ ᱡᱟᱦᱟᱸ ᱞᱮᱠᱟ ᱫᱚ ᱟᱞᱚᱯᱮ ᱯᱟᱲᱦᱟᱣᱟ, ᱟᱵᱚ ᱥᱟᱶᱛᱟ ᱢᱟᱨᱥᱟᱞ ᱛᱟᱵᱚᱱ ᱯᱮ᱾ ᱵᱷᱟᱹᱜᱽᱱᱟᱹ᱾ ᱩᱭᱦᱟᱹᱨ ᱦᱮᱡ ᱟᱹᱫᱤᱧᱟ ᱠᱚᱵᱤ ᱜᱩᱨᱩᱣᱟᱜ ᱠᱟᱛᱷᱟ᱾ ᱦᱤᱝᱥᱟᱹ ᱟᱞᱚᱢ ᱞᱟᱞᱤᱪ ᱨᱟᱹᱜᱤ, ᱱᱟᱹᱭ ᱫᱟᱜ ᱨᱮ ᱵᱚᱦᱮᱞᱚᱜ ᱢᱟ᱾ ᱴᱷᱟᱶ ᱵᱩᱜᱤ ᱫᱤᱥᱚᱢ ᱵᱩᱜᱤ, ᱫᱷᱟᱹᱨᱛᱤ ᱜᱚᱴᱟ ᱵᱩᱜᱤ ᱛᱟᱦᱮᱸ ᱠᱚᱜ ᱢᱟ᱾ ᱮ ᱵᱟᱵᱟ, ᱤᱧ ᱦᱚᱸ ᱟᱵᱚ ᱟᱹᱛᱩ ᱫᱤᱥᱚᱢ ᱪᱟᱞᱟᱣ ᱠᱟᱛᱮ ᱟᱵᱚ ᱟᱹᱛᱩ ᱥᱳᱞᱳ ᱟᱱᱟ ᱢᱚᱬᱮ ᱢᱟᱯᱟᱦᱤ ᱴᱷᱮᱱ ᱤᱠᱟᱹᱧ ᱠᱷᱚᱡᱚᱜᱼᱟ᱾ ᱢᱮᱛᱟ ᱠᱚᱣᱟᱧ, ᱤᱧ ᱫᱚ ᱟᱵᱚ ᱥᱟᱶᱛᱟ ᱜᱟᱱᱟᱰᱤ ᱵᱟᱹᱧ ᱞᱮᱵᱮᱫ ᱯᱟᱨᱚᱢ ᱟᱠᱟᱫᱟ, ᱟᱵᱚ ᱥᱟᱶᱛᱟ ᱨᱮᱱᱟᱜ ᱠᱷᱟᱢ ᱠᱷᱩᱱᱴᱤ ᱵᱟᱹᱧ ᱞᱮᱵᱮᱫ ᱵᱷᱤᱸᱫᱟᱹᱲ ᱥᱟᱜᱟᱲ ᱟᱠᱟᱫᱟ᱾ ᱤᱧ ᱡᱚᱠᱷᱚᱱ ᱵᱤᱞᱟᱹᱛ ᱫᱤᱥᱚᱢ ᱨᱮ ᱰᱮᱴ ᱰᱤᱜᱽᱨᱤᱧ ᱦᱟᱢᱮᱴ ᱠᱮᱫᱟ, ᱩᱱ ᱥᱚᱢᱚᱭ ᱜᱮ ᱵᱟᱵᱟ ᱰᱟᱠᱛᱟᱨᱤ ᱯᱟᱲᱦᱟᱣ ᱨᱮᱱᱟᱜ ᱪᱟᱱᱥ ᱤᱧ ᱧᱟᱢ ᱠᱮᱫᱟ᱾ ᱵᱷᱟᱹᱜᱽᱱᱟᱹ᱾ ᱦᱳᱭ ᱵᱟᱵᱟ, ᱦᱳᱭ᱾ ᱱᱤᱛᱚᱜ ᱫᱚ ᱢᱚᱱᱮᱧ ᱜᱚᱴᱟᱣ ᱟᱠᱟᱫᱟ ᱡᱮ ᱟᱵᱚ ᱞᱤᱲᱦᱟᱰᱤ ᱟᱛᱳ ᱨᱮᱱ ᱩᱫᱟᱹᱨ ᱯᱩᱨᱟᱱ ᱢᱟᱹᱱᱢᱤ ᱠᱚ ᱵᱤᱱᱟᱹ ᱯᱚᱭᱥᱟ ᱛᱤᱧ ᱨᱟᱱ ᱠᱚᱣᱟ ᱵᱟᱵᱟ᱾ ᱥᱟᱵᱟᱥ᱾ ᱪᱤᱠᱤᱛᱥᱟ ᱠᱚᱣᱟ᱾ ᱥᱟᱵᱟᱥ᱾ ᱵᱷᱟᱹᱜᱽᱱᱟᱹ, ᱥᱟᱱᱟᱢ ᱠᱟᱛᱷᱟᱧ ᱵᱩᱡᱷᱟᱹᱣ ᱛᱤᱭᱳᱜ ᱠᱟᱫᱟ ᱵᱷᱟᱹᱜᱽᱱᱟᱹ᱾ ᱱᱤᱛᱚᱜ ᱟᱹᱰᱤ ᱥᱟᱱᱟᱢ ᱠᱟᱛᱷᱟᱧ ᱵᱩᱡᱷᱟᱹᱣ ᱛᱤᱭᱳᱜ ᱠᱟᱫᱟ᱾ ᱟᱢ ᱵᱤᱞᱟᱹᱛ ᱨᱮ ᱰᱟᱠᱛᱟᱨᱮᱢ ᱯᱟᱲᱦᱟᱜ ᱠᱟᱱ ᱠᱷᱟᱹᱛᱤᱨ ᱟᱯᱮ ᱟᱛᱳ ᱦᱚᱲ ᱟᱯᱮ ᱠᱚ ᱦᱤᱥᱠᱟᱹ ᱟᱯᱮ ᱠᱟᱱᱟ, ᱟᱯᱮ ᱠᱚ ᱟᱹᱲᱤᱥ ᱟᱯᱮ ᱠᱟᱱᱟ ᱵᱟᱹᱵᱽᱱᱟᱹ᱾ ᱵᱟᱵᱟ᱾ ᱛᱮᱧᱟᱝ, ᱛᱮᱧᱟᱝ, ᱱᱤᱛᱚᱜ ᱮᱠᱟᱞ ᱟᱞᱚᱢ ᱵᱷᱟᱵᱽᱱᱟ᱾ ᱟᱯᱮ ᱚᱲᱟᱜ ᱫᱩᱣᱟᱹᱨ ᱫᱟᱞᱟᱱ ᱠᱚᱴᱷᱟ ᱥᱟᱱᱟᱢ ᱨᱟᱹᱯᱩᱫ ᱟᱠᱟᱱ ᱨᱮᱦᱚᱸ, ᱵᱟᱹᱭ ᱵᱟᱹᱭ ᱛᱮ ᱥᱟᱱᱟᱢ ᱨᱩᱣᱟᱹᱲ ᱛᱟᱯᱮ ᱵᱟᱹᱵᱽᱱᱟᱹ᱾ ᱥᱟᱱᱟᱢ ᱨᱩᱣᱟᱹᱲ ᱛᱟᱯᱮᱭᱟ᱾ ᱫᱤᱫᱤ, ᱫᱤᱫᱤ, ᱱᱤᱛᱚᱜ ᱫᱚ ᱮᱠᱟᱞ ᱟᱞᱚᱢ ᱨᱟᱜᱟ ᱫᱤᱫᱤ᱾ ᱟᱯᱮ ᱚᱲᱟᱜ ᱫᱩᱣᱟᱹᱨ ᱡᱚᱠᱷᱚᱱ ᱨᱟᱹᱯᱩᱫ ᱠᱟᱱᱟ, ᱡᱚᱠᱷᱚᱱ ᱯᱟᱥ ᱨᱩᱣᱟᱹᱲ ᱟᱠᱟᱱ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱫᱚᱦᱲᱟ ᱠᱟᱛᱮ ᱟᱯᱮᱭᱟᱜ ᱫᱟᱞᱟᱱ ᱠᱚᱴᱷᱟ ᱥᱟᱱᱟᱢ ᱨᱩᱣᱟᱹᱲ ᱛᱟᱯᱮ ᱫᱤᱫᱤ᱾ ᱫᱤᱫᱤ᱾ ᱢᱟᱨᱟᱝ ᱵᱮᱴᱟ᱾ ᱢᱟᱨᱟᱝ ᱵᱮᱴᱟ᱾ ᱮᱭᱳ᱾ ᱢᱟᱨᱟᱝ ᱵᱮᱴᱟ᱾ ᱮᱭᱳ᱾ ᱵᱮᱴᱟ, ᱟᱥ ᱠᱟᱛᱮ ᱚᱞᱚᱜ ᱯᱟᱲᱦᱟᱜ ᱞᱮ ᱥᱮᱬᱟ ᱦᱚᱪᱚ ᱠᱮᱫ ᱢᱮᱭᱟ ᱵᱟᱵᱟ᱾ ᱦᱚᱲ ᱞᱮᱠᱟ ᱦᱚᱲ ᱞᱮ ᱵᱮᱱᱟᱣ ᱠᱮᱫ ᱢᱮᱭᱟ ᱵᱟᱵᱟ᱾ ᱵᱮᱴᱟ᱾ ᱮᱭᱳ᱾ ᱟᱫᱚ ᱵᱟᱹᱧ ᱵᱟᱧᱪᱟᱜ ᱵᱟᱵᱟ᱾ ᱵᱟᱝ ᱟᱭᱳ᱾ ᱵᱟᱝ᱾ ᱵᱟᱵᱟ ᱫᱚ ᱥᱩᱠ ᱨᱮᱜᱮ ᱫᱚᱦᱚᱭ ᱢᱮ᱾ ᱵᱟᱝ ᱟᱭᱳ᱾ ᱵᱟᱝ᱾ ᱟᱭᱳ᱾ ᱵᱮᱴᱟ᱾ ᱵᱟᱵᱟ᱾ ᱩᱱᱟᱹᱜ ᱫᱤᱱ ᱛᱟᱭᱚᱢ ᱠᱷᱟᱹᱞᱤ ᱢᱮᱫ ᱥᱩᱢᱩᱝ ᱛᱮᱞᱟᱝ ᱧᱮᱯᱮᱞ ᱮᱱᱟ᱾ ᱢᱚᱪᱟ ᱥᱩᱢᱩᱝ ᱛᱮ ᱠᱟᱹᱴᱤᱡ ᱮᱢ ᱨᱚᱲ ᱟᱹᱫᱤᱧᱟ᱾ ᱡᱟᱦᱟᱸ ᱟᱥ ᱫᱚᱦᱚ ᱠᱟᱛᱮ ᱛᱮᱦᱮᱧ ᱚᱞᱚᱜ ᱯᱟᱲᱦᱟᱣ ᱥᱮᱬᱟ ᱞᱟᱹᱜᱤᱫ ᱪᱚᱞ ᱞᱮᱫᱟ᱾ ᱚᱱᱟ ᱟᱥ ᱫᱚ ᱵᱟᱝ ᱯᱩᱨᱩᱱ ᱞᱮᱱᱟ ᱭᱳ᱾ ᱵᱟᱝ ᱯᱩᱨᱩᱱ᱾ ᱚ, ᱯᱟᱴ ᱵᱮᱴᱤ᱾ ᱛᱮᱦᱮᱧ ᱩᱱᱠᱩ ᱨᱟᱡᱽᱟᱹᱨᱤ ᱵᱟᱭᱟᱨ ᱴᱟᱠᱟ ᱯᱩᱡᱟᱹᱨᱤ ᱠᱷᱟᱹᱛᱤᱨ ᱚᱠᱛᱚ ᱨᱮ ᱡᱚᱢ ᱧᱩ ᱵᱟᱝᱛᱮ, ᱚᱠᱛᱚ ᱨᱮ ᱨᱟᱱ ᱨᱮᱦᱮᱫ ᱵᱟᱝᱛᱮ, ᱟᱢᱟᱜ ᱡᱤᱣᱤ ᱫᱚ ᱡᱮᱛᱮ, ᱡᱮᱛᱮ ᱜᱟᱹᱰᱤ ᱜᱷᱚᱲᱟ ᱵᱟᱝ ᱪᱟᱞᱟᱜ ᱨᱮᱦᱚᱸ ᱡᱮᱛᱮ, ᱟᱢᱟᱜ ᱩᱢ ᱥᱟᱶᱟ ᱠᱟᱹᱢᱤ ᱫᱚ ᱡᱮᱛᱮ ᱦᱚᱯᱚᱱ ᱞᱟᱜᱟ ᱵᱟᱵᱟ ᱜᱮᱛᱟᱞᱤᱧᱟ᱾ ᱟᱹᱛᱩ ᱫᱤᱥᱚᱢ ᱪᱟᱞᱟᱣ ᱢᱮᱱᱛᱮ ᱜᱮ ᱠᱟᱹᱢᱤᱭᱟ ᱜᱚ᱾ ᱚᱱᱟᱛᱮ ᱡᱮᱛᱮ ᱵᱮᱨᱮᱫ ᱠᱟᱹᱧ ᱢᱮ ᱫᱮᱞᱟ᱾ ᱦᱳᱭ ᱢᱟᱹᱭ, ᱟᱡ ᱟᱭᱳ ᱫᱚ ᱡᱟᱭᱡᱩᱜᱽ ᱞᱟᱹᱜᱤᱫ ᱮ ᱵᱟᱹᱜᱤᱭᱟᱫ ᱵᱚᱱᱟ᱾ ᱟᱫᱚ ᱛᱤᱥ ᱦᱚᱸ ᱵᱟᱭ ᱨᱩᱣᱟᱹᱲᱟ ᱢᱟᱹᱭ᱾ ᱤᱧ ᱟᱭᱳ ᱫᱚ ᱛᱮᱦᱮᱧ ᱟᱵᱚ ᱛᱟᱞᱟ ᱠᱷᱚᱱᱮ ᱵᱟᱹᱜᱤᱭᱟᱫ ᱵᱚᱱᱟ᱾ ᱮ ᱵᱟᱵᱟ, ᱤᱧ ᱡᱮᱛᱮ ᱫᱚ ᱜᱟᱹᱰᱤ ᱜᱷᱚᱲᱟ ᱵᱟᱝ ᱪᱟᱞᱟᱜ ᱨᱮᱦᱚᱸ ᱡᱟᱦᱟᱸ ᱛᱤ ᱛᱮ ᱛᱮᱜᱮ ᱞᱟᱜᱟ ᱜᱚᱜ ᱠᱟᱛᱮ ᱨᱩᱣᱟᱹᱧ ᱤᱫᱤᱭᱮ ᱜᱮᱭᱟ, ᱜᱚᱜ ᱠᱟᱛᱮ ᱨᱩᱣᱟᱹᱧ ᱤᱫᱤᱭᱮ ᱜᱮᱭᱟ᱾ ᱵᱟᱝ ᱵᱟᱵᱟ, ᱱᱚᱣᱟ ᱫᱚ ᱛᱤᱥ ᱦᱚᱸ ᱵᱟᱝ ᱦᱩᱭᱩᱜᱼᱟ ᱵᱟᱵᱟ᱾ ᱮ ᱵᱟ, ᱦᱚᱯᱚᱱ ᱛᱟᱦᱮᱱ ᱛᱮ ᱮᱸᱜᱟᱛ ᱟᱯᱟᱛᱟᱜ ᱜᱚ ᱦᱚᱲᱢᱚ ᱫᱚ ᱦᱚᱯᱚᱱᱟᱜ ᱛᱟᱨᱮᱱ ᱛᱮᱜᱮ ᱪᱟᱞᱟᱜᱼᱟ ᱵᱟᱵᱟ᱾ ᱮ ᱵᱟᱵᱟ, ᱱᱚᱣᱟ ᱛᱮᱦᱮᱧ ᱱᱚᱣᱟ ᱠᱟᱨ ᱯᱩᱡᱟᱨᱤ ᱠᱷᱟᱹᱛᱤᱨ ᱜᱟᱹᱰᱤ ᱜᱷᱚᱲᱟ, ᱥᱠᱩᱞ ᱠᱚᱞᱮᱡᱽ ᱥᱟᱱᱟᱢ ᱵᱚᱱᱫᱚ ᱜᱮ ᱨᱮᱦᱚᱸ, ᱜᱟᱹᱰᱤ ᱜᱷᱚᱲᱟ ᱵᱟᱝ ᱪᱟᱞᱟᱜ ᱨᱮᱦᱚᱸ, ᱤᱧ ᱟᱭᱳᱣᱟᱜ ᱮᱢ ᱥᱟᱨᱮᱡ ᱠᱟᱹᱢᱤ ᱫᱚ ᱤᱧ ᱫᱤᱥᱚᱢ ᱨᱮ ᱤᱧ ᱫᱟᱫᱩ ᱵᱩᱠᱟᱹ ᱛᱚᱯᱟ ᱴᱷᱟᱶ ᱨᱮᱜᱮ ᱦᱩᱭᱩᱜᱼᱟ ᱵᱟᱵᱟ᱾ ᱤᱱᱟᱹᱛᱮ ᱡᱟᱦᱟᱸ ᱛᱤᱱᱟᱹᱜ ᱫᱤᱱ ᱜᱮ ᱛᱟᱲᱟᱢ ᱛᱮ ᱪᱟᱞ ᱞᱟᱜᱟᱣ ᱦᱚᱪᱚᱣᱟᱱ, ᱤᱧ ᱟᱭᱳ ᱫᱚ, ᱤᱧ ᱟᱭᱳᱣᱟᱜ ᱠᱟᱹᱢᱤ ᱫᱚ ᱫᱤᱥᱚᱢ ᱨᱮᱜᱮ ᱞᱟᱝ ᱥᱟᱵ᱾ ᱵᱮᱴᱟ, ᱮ ᱵᱮᱴᱟ, ᱡᱤᱛᱤ᱾ ᱮ ᱵᱟᱵᱟ, ᱱᱚᱜᱼᱚᱭ ᱛᱤᱦᱤᱧ ᱨᱟᱡᱽᱟᱹᱨᱤ ᱠᱚᱣᱟᱜ ᱠᱟᱨ ᱯᱩᱡᱟᱹᱨᱤ ᱠᱷᱟᱹᱛᱤᱨ ᱛᱤᱦᱤᱧ ᱱᱚᱣᱟ ᱞᱮ ᱞᱮᱜᱮᱡ ᱢᱚᱧᱪᱚᱯᱩᱨᱤ ᱤᱧ ᱟᱭᱳᱭ ᱵᱟᱹᱜᱤᱭᱟᱫᱟ᱾ ᱟᱵᱚᱣᱟᱜ ᱥᱚᱱᱮᱜᱚᱲ ᱥᱤᱠᱲᱤ ᱡᱟᱦᱟᱸ ᱡᱚᱲᱟᱣ ᱛᱟᱦᱮᱸ ᱠᱟᱱᱟ, ᱟᱫᱟ ᱦᱚᱨ ᱨᱮ ᱛᱚᱯᱟᱭᱱᱟ ᱵᱟ᱾ ᱵᱟᱵᱟ᱾ ᱮᱱᱛᱮ ᱨᱮᱦᱚᱸ ᱵᱟᱵᱟ, ᱱᱩᱭ ᱤᱧ ᱟᱭᱳ ᱫᱚ ᱤᱧᱟᱹᱜ ᱛᱟᱨᱮᱱ ᱛᱮᱜᱮ ᱡᱟᱦᱟᱸ ᱛᱤᱱᱟᱹᱜ ᱫᱤᱱ ᱜᱟᱹᱰᱤ ᱜᱷᱚᱲᱟ ᱵᱚᱱᱫᱚ ᱛᱟᱦᱮᱱ ᱨᱮᱦᱚᱸ, ᱤᱧᱟᱹᱜ ᱛᱟᱨᱮᱱ ᱛᱮᱜᱮ ᱟᱵᱚ ᱫᱤᱥᱚᱢ ᱛᱮᱧ ᱤᱫᱤᱭᱮᱭᱟ᱾ ᱮ ᱵᱟᱵᱟ, ᱤᱧ ᱟᱭᱳ ᱫᱚ ᱜᱚᱜ ᱠᱟᱛᱮ ᱨᱮᱦᱚᱸᱧ ᱤᱫᱤᱭᱮ ᱜᱮᱭᱟ ᱵᱟᱵᱟ᱾ ᱜᱚᱜ ᱠᱟᱛᱮ ᱨᱮᱦᱚᱸᱧ ᱤᱫᱤ ᱢᱮᱜᱮᱭᱟ᱾ ᱜᱚᱜ ᱠᱟᱛᱮ ᱨᱮᱦᱚᱸᱧ ᱤᱫᱤ ᱢᱮᱜᱮᱭᱟ᱾